ᱱᱚᱣᱟ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱦᱩᱞᱥᱟᱹᱭ᱾ ᱚᱱᱚᱞᱤᱭᱟᱹ ᱥᱟᱹᱨᱤ ᱫᱷᱚᱨᱚᱢ ᱦᱟᱸᱥᱫᱟ᱾ ᱟᱲᱟᱝ ᱨᱮ ᱨᱮᱱᱩᱠᱟ ᱥᱚᱨᱮᱱ᱾ 1855 ᱥᱟᱞ ᱥᱮᱴᱮᱨ ᱞᱮᱱᱟ ᱨᱮᱸᱜᱮᱡ ᱱᱟᱪᱟᱨ ᱢᱟᱹᱱᱢᱤ ᱛᱟᱞᱟᱨᱮ ᱦᱩᱞᱟᱹ ᱪᱚᱢᱠᱟ ᱮᱠᱟᱞ᱾ ᱫᱟᱢᱤᱱᱤ ᱴᱚᱴᱷᱟ ᱯᱤᱯᱲᱟᱹ ᱟᱛᱳ ᱠᱚᱨᱮᱱ ᱟᱹᱫᱤᱵᱟᱹᱥᱤ ᱦᱚᱲ ᱥᱟᱱᱛᱟᱲ ᱫᱤᱥᱟᱹ ᱠᱮᱫᱟ ᱠᱚ ᱚᱠᱚᱭ ᱥᱤᱢᱵᱚᱲᱤᱭᱟᱹ ᱦᱚᱲ ᱟᱠᱚᱨᱮᱱᱟᱜ ᱥᱩᱞᱩᱠ ᱱᱤᱨᱟᱹᱭ ᱵᱟᱹᱲᱤᱡ ᱦᱚᱨ ᱛᱮ ᱜᱚᱦᱚᱲ᱾ ᱨᱤᱞᱟᱹᱢᱟᱞᱟ ᱟᱛᱳ ᱫᱤᱥᱚᱢ ᱴᱚᱞᱟ ᱯᱟᱲᱟ ᱥᱚᱝᱥᱟᱨ ᱦᱚᱲᱢᱚ ᱫᱷᱚᱢᱚᱠ ᱛᱮᱭ ᱟᱛᱟᱨ᱾ ᱱᱚᱝᱠᱟ ᱱᱟᱦᱟᱪᱟᱨ᱾ ᱩᱱᱤ ᱛᱚ ᱯᱟᱹᱠᱩᱲ ᱡᱩᱢᱤᱫᱟᱨ, ᱟᱭᱟᱜ ᱠᱮᱫᱟᱭ ᱥᱟᱱᱟᱢ ᱜᱮ ᱦᱩᱞᱯᱷᱟᱨ᱾ ᱚᱛ ᱦᱟᱥᱟ ᱵᱷᱤᱴᱟᱹ ᱰᱟᱹᱦᱤ ᱪᱮᱛᱟᱱ ᱵᱟᱹᱭᱥᱟᱹᱣ ᱠᱮᱫᱟᱭ, ᱚᱱᱟ ᱨᱮᱦᱚᱸ ᱛᱚ ᱠᱷᱟᱡᱽᱱᱟ ᱴᱟᱠᱟ ᱟᱨ ᱥᱟᱥᱚᱱ᱾ ᱨᱮᱸᱜᱮᱡ ᱦᱚᱲᱟᱜ ᱦᱚᱲᱢᱚ ᱢᱟᱭᱟᱢ ᱩᱫᱽᱜᱟᱹᱨ ᱫᱟᱜ ᱛᱮ ᱠᱷᱟᱴᱟᱞᱤ ᱵᱮᱵᱟᱠ ᱱᱮᱦᱟᱨ᱾ ᱵᱤᱱ ᱫᱟᱭ ᱛᱮ ᱥᱟᱛᱟᱣ ᱠᱟᱱᱟᱭ ᱫᱤᱜᱷᱤ ᱫᱟᱨᱚᱜᱟ ᱵᱟᱹᱭᱨᱤ ᱢᱚᱦᱮᱥ ᱞᱟᱞ᱾ ᱚᱠᱚᱭ ᱠᱟᱱᱟᱭ ᱞᱩᱪᱟᱹ ᱞᱟᱢᱟᱴ ᱥᱤᱢᱵᱚᱲᱤᱭᱟᱹ? ᱫᱤᱥᱚᱢ ᱫᱚᱭ ᱟᱛᱟᱨ᱾ ᱵᱟᱰᱟᱭ ᱠᱮᱫᱮ ᱠᱚ ᱩᱱᱤ ᱫᱚ ᱤᱝᱨᱮᱡᱽ ᱞᱚᱨᱰ ᱵᱮᱱᱴᱤᱝ ᱥᱚᱨᱠᱟᱨ᱾ ᱠᱷᱟᱡᱽᱱᱟ ᱟᱹᱫᱟᱹᱭ ᱛᱮᱦᱚᱸ ᱵᱟᱭ ᱵᱟᱹᱲᱛᱤ ᱞᱮᱱ ᱮᱠᱟᱞ᱾ ᱢᱚᱦᱟᱡᱚᱱ ᱯᱩᱞᱤᱥ ᱪᱟᱯᱨᱟᱥᱤ ᱟᱛᱮ ᱮᱦᱚᱵ ᱠᱮᱫᱟᱭ ᱫᱟᱫᱟᱞ᱾ ᱦᱮᱢ ᱦᱚᱯᱚᱨ ᱟᱭᱳ ᱦᱚᱲᱟᱜ ᱵᱟᱹᱲᱤᱡ ᱞᱟᱹᱜᱤᱫ ᱤᱡᱽᱡᱚᱛ, ᱫᱟᱭᱟ ᱢᱟᱭᱟ ᱵᱟᱹᱱᱩᱜ ᱛᱟᱠᱚ ᱱᱩᱠᱩ ᱢᱟᱨᱟᱝ ᱵᱚᱡᱡᱟᱛ᱾ ᱵᱷᱚᱜᱽᱱᱟᱰᱤᱦᱤ ᱟᱛᱳ᱾ ᱢᱩᱨᱢᱩ ᱵᱟᱠᱷᱳᱞ ᱨᱮ ᱛᱟᱠᱮᱨ ᱞᱮᱱᱟ ᱱᱚᱣᱟ ᱠᱟᱛᱷᱟ ᱡᱚᱛᱚ᱾ ᱪᱩᱱᱩ ᱢᱩᱨᱢᱩ ᱨᱮᱱ ᱯᱚᱱᱭᱟ ᱦᱚᱯᱚᱱ, ᱥᱤᱫᱷᱩ, ᱠᱟᱹᱱᱩ, ᱪᱟᱸᱫᱽ, ᱵᱷᱳᱭᱨᱚᱵ᱾ ᱢᱟᱭᱟᱢ ᱜᱮᱛᱚ ᱥᱤᱨ ᱛᱮ ᱴᱩᱜᱟᱹᱜ, ᱵᱚᱦᱚᱜ ᱫᱚ ᱵᱟᱠᱚ ᱛᱤᱨᱩᱵ᱾ ᱵᱟᱰᱟᱭ ᱠᱮᱫᱟ ᱠᱚ ᱵᱟᱹᱭᱨᱤ ᱱᱩᱠᱩ, ᱵᱟᱜᱟᱦᱤ ᱠᱮᱫᱟ ᱠᱚ ᱵᱤᱨ᱾ ᱞᱟᱹᱲᱦᱟᱹᱭᱟᱵᱚᱱ ᱱᱩᱠᱩ ᱥᱟᱶ ᱫᱮᱞᱟ, ᱛᱤᱥ ᱨᱮ ᱵᱟᱠᱚ ᱧᱤᱨ᱾ ᱫᱤᱥᱚᱢ ᱫᱤᱥᱚᱢ ᱥᱟᱨᱡᱚᱢ ᱰᱷᱟᱹᱣᱨᱟᱹᱜ ᱜᱚᱜ ᱠᱟᱛᱮ ᱠᱚ ᱦᱚᱦᱚᱭ, ᱦᱤᱡᱩᱜ ᱯᱮ ᱦᱳ ᱥᱟᱱᱟᱢ ᱵᱚᱭᱦᱟ, ᱧᱮᱞᱮᱭᱟᱵᱚᱱ ᱚᱠᱚᱭ᱾ ᱚᱴᱟᱝ ᱮᱱᱟ ᱦᱩᱞᱥᱟᱹᱭ ᱪᱤᱨ᱾ ᱠᱷᱟᱸᱰᱚ ᱠᱟᱹᱯᱤ ᱥᱟᱨ ᱡᱷᱟᱞᱠᱟ, ᱫᱳᱢᱮᱞ ᱫᱳᱢᱮᱞ ᱵᱷᱚᱜᱽᱱᱟᱰᱤᱦᱤ ᱛᱮ ᱥᱟᱠᱣᱟ ᱴᱟᱢᱟᱠ ᱜᱳᱞᱠᱟ᱾ 30 ᱡᱩᱱ, 1855 ᱥᱟᱞ᱾ ᱠᱟᱢᱟᱨ, ᱠᱩᱢᱟᱨ, ᱵᱷᱩᱢᱤᱡᱽ, ᱢᱮᱛᱷᱚᱨ, ᱠᱩᱲᱵᱤ ᱟᱨᱦᱚᱸ ᱟᱹᱫᱤᱵᱟᱹᱥᱤ ᱦᱚᱲ ᱠᱟᱞ ᱠᱟᱞ᱾ ᱵᱷᱚᱜᱽᱱᱟᱰᱤᱦᱤ ᱰᱟᱹᱦᱤ ᱨᱮ ᱥᱟᱱᱟᱢ ᱠᱤᱨᱭᱟᱹ ᱠᱚ ᱦᱟᱛᱟᱣ ᱠᱮᱫᱟ ᱥᱟᱜᱟᱞ ᱥᱟᱜᱟᱞ᱾ ᱧᱩᱛᱩᱢᱮᱱᱟ ᱥᱟᱱᱛᱟᱲ ᱦᱩᱞᱥᱟᱹᱭ᱾ ᱢᱮᱱ ᱠᱮᱫᱟ ᱠᱚ, ᱵᱟᱵᱚᱱ ᱵᱟᱛᱟᱣᱟ ᱤᱝᱨᱮᱡᱽ ᱠᱚᱣᱟᱜ ᱥᱤᱭᱟᱹᱡᱟᱹᱨᱤ, ᱵᱟᱹᱲᱤᱡ ᱵᱮᱵᱟᱠ ᱚᱸᱡᱽᱨᱟ ᱟᱹᱨᱤ᱾ ᱫᱮᱞᱟ ᱦᱳ ᱱᱚᱣᱟ ᱫᱚᱵᱚᱱ ᱞᱟᱜᱟ ᱰᱤᱜᱽᱞᱟᱹᱣ, ᱵᱮᱜᱟᱨ ᱠᱷᱟᱴᱟᱣ ᱵᱟᱵᱚᱱ ᱥᱮᱱᱚᱜ, ᱠᱷᱟᱡᱽᱱᱟ ᱴᱟᱠᱟ ᱵᱟᱵᱚᱱ ᱮᱢᱚᱜ, ᱢᱚᱦᱟᱡᱚᱱ ᱫᱟᱨᱚᱜᱟᱜ ᱠᱟᱛᱷᱟ ᱨᱮ ᱵᱟᱵᱚᱱ ᱨᱮᱵᱮᱱ, ᱟᱵᱚᱱᱟᱜ ᱚᱛ ᱦᱟᱥᱟ ᱟᱵᱚ ᱫᱚᱦᱚᱭᱟᱵᱚᱱ᱾ ᱥᱤᱢᱵᱚᱲᱤᱭᱟᱹ ᱠᱚ ᱧᱤᱨ ᱡᱚᱝ ᱯᱮ ᱱᱚᱣᱟ ᱫᱤᱥᱚᱢ ᱠᱷᱚᱱ᱾ ᱮᱦᱚᱵ ᱮᱱᱟ ᱞᱟᱹᱲᱦᱟᱹᱭ᱾ ᱤᱝᱨᱮᱡᱽ ᱠᱚᱣᱟᱜ ᱵᱟᱱᱫᱩᱠ ᱴᱩᱴᱤ, ᱥᱟᱱᱛᱟᱲ ᱠᱚᱣᱟᱜ ᱟᱜᱼᱥᱟᱨ ᱠᱟᱹᱯᱤ᱾ ᱵᱚᱨᱚᱫ ᱵᱚᱨᱚᱫ ᱥᱟᱨᱛᱮ ᱥᱮᱨᱢᱟ ᱧᱩᱛᱟᱹᱛ ᱞᱮᱱᱟ᱾ ᱤᱝᱨᱮᱡᱽ ᱯᱷᱟᱹᱫ ᱠᱚ ᱵᱚᱛᱚᱨ ᱛᱮᱠᱚ ᱧᱤᱨ ᱮᱱᱟ᱾ ᱢᱮᱱ ᱠᱮᱫᱟ ᱠᱚ, ᱥᱟᱱᱛᱟᱲ ᱦᱚᱲᱟᱜ ᱱᱩᱱᱟᱹᱜ ᱫᱟᱲᱮ ᱥᱟᱯᱟᱭ ᱵᱟᱝ ᱛᱟᱦᱮᱸ ᱞᱮᱱ ᱱᱚᱣᱟ ᱫᱚ ᱮᱠᱟᱞ ᱵᱟᱰᱟᱭ᱾ ᱤᱝᱨᱮᱡᱽ ᱠᱚᱣᱟᱜ ᱯᱚᱞᱚᱥᱤ ᱪᱟᱹᱞᱟᱹᱱ ᱛᱟᱭᱚᱢ ᱫᱟᱨᱟᱢ ᱞᱟᱹᱲᱦᱟᱹᱭ ᱱᱚᱝᱠᱟ ᱠᱟᱛᱮ ᱫᱚᱢᱟᱣ ᱞᱮᱱᱟ ᱟᱹᱫᱤᱵᱟᱹᱥᱤ ᱠᱚᱣᱟᱜ ᱦᱩᱞᱥᱟᱹᱭ᱾ ᱮᱦᱳ ᱥᱤᱫᱷᱩ, ᱮᱦᱳ ᱠᱟᱹᱱᱩ, ᱟᱹᱵᱤᱱᱟᱜ ᱡᱟᱸᱜᱟ ᱨᱮ ᱡᱚᱦᱟᱨ᱾ ᱥᱟᱹᱨᱤ ᱦᱩᱞᱥᱟᱹᱭ ᱵᱤᱱ ᱟᱹᱜᱩ ᱞᱮᱫᱟ, ᱩᱫᱩᱜ ᱞᱮᱫᱟ ᱵᱤᱱ ᱰᱟᱦᱟᱨ᱾ ᱦᱚᱲᱢᱚ ᱢᱟᱭᱟᱢ ᱵᱤᱱ ᱞᱤᱸᱜᱤ ᱞᱮᱫᱟ ᱫᱤᱥᱚᱢ ᱥᱟᱱᱟᱫᱷᱤᱱ ᱞᱟᱹᱜᱤᱫ᱾ ᱟᱹᱵᱤᱱᱟᱜ ᱮᱱᱮᱢ ᱵᱟᱝ ᱦᱤᱲᱤᱧᱚᱜ ᱟᱹᱫᱤᱵᱟᱹᱥᱤ ᱠᱚ ᱛᱟᱦᱮᱱ ᱫᱷᱟᱹᱵᱤᱡ᱾ ᱟᱹᱵᱤᱱᱟᱜ ᱮᱱᱮᱢ ᱵᱟᱝ ᱦᱤᱲᱤᱧᱚᱜ ᱟᱹᱫᱤᱵᱟᱹᱥᱤ ᱠᱚ ᱛᱟᱦᱮᱱ ᱫᱷᱟᱹᱵᱤᱡ᱾ ᱟᱹᱫᱤᱵᱟᱹᱥᱤ ᱠᱚ ᱛᱟᱦᱮᱱ ᱫᱷᱟᱹᱵᱤᱡ᱾